ᱵᱟ ᱫᱩᱲᱩᱵ ᱟᱠᱟᱱᱟᱭ᱾ ᱦᱟᱭ ᱧᱚᱜ ᱢᱮ ᱵᱟ᱾ ᱦᱟᱭ ᱠᱚᱨ ᱫᱤᱭᱚ᱾ ᱦᱟᱭ᱾ ᱚᱱᱠᱟ ᱢᱟ᱾ ᱦᱟᱭ᱾ ᱥᱮᱛᱟᱜ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱛᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱱᱤᱛᱚᱝ ᱫᱚ ᱱᱚᱜᱼᱚᱭ ᱥᱤᱛᱩᱝ ᱯᱟᱲ ᱥᱮᱫ ᱨᱮᱜᱮ ᱢᱤᱱᱟᱹᱧᱟ, ᱧᱮᱞ ᱫᱟᱲᱮᱭᱟᱜ ᱠᱟᱱᱟ ᱯᱮ᱾ ᱱᱚᱣᱟ ᱯᱩᱸᱰ ᱜᱮ ᱡᱟᱦᱟᱸ ᱧᱮᱞᱚᱜ ᱠᱟᱱᱟ, ᱚᱱᱟ ᱫᱚ ᱛᱚᱨᱚᱡ ᱞᱮ ᱮᱢ ᱠᱟᱣᱫᱟ᱾ ᱟᱨ ᱱᱚᱰᱮ ᱡᱟᱦᱟᱸ ᱛᱤᱱᱟᱹᱜ ᱟᱲᱟᱜ ᱛᱟᱦᱮᱸ ᱠᱟᱱᱟ, ᱱᱚᱣᱟ ᱠᱚ ᱡᱚᱛᱚ ᱛᱩᱫ ᱠᱮᱜᱼᱟ ᱞᱮ ᱟᱨ ᱚᱱᱟ ᱠᱚᱜᱮ ᱩᱛᱩ ᱦᱩᱭᱩᱜ ᱠᱟᱱᱟ᱾ ᱟᱨ ᱵᱟᱠᱷᱟᱱ ᱱᱚᱣᱟ ᱜᱷᱟᱸᱜᱽᱨᱟ ᱫᱟᱨᱮ ᱵᱟᱭ ᱢᱟᱨᱟᱝ ᱫᱟᱲᱮᱭᱟᱜ ᱠᱟᱱᱟ ᱥᱮ, ᱟᱨᱟᱜ ᱟᱲᱟᱜ ᱛᱮᱜᱮ ᱜᱟᱡᱟᱲ ᱞᱮᱱᱟ, ᱚᱱᱟ ᱠᱷᱟᱹᱛᱤᱨ ᱛᱩᱫ ᱟᱠᱟᱜᱼᱟ ᱞᱮ᱾ ᱱᱚᱣᱟ ᱵᱟᱦᱟ ᱠᱚᱯᱤ ᱠᱚᱦᱚᱸ ᱢᱟᱨᱟᱝ ᱢᱟᱨᱟᱝᱚᱜ ᱠᱟᱱᱟ ᱫᱟᱨᱮ᱾ ᱟᱨ ᱱᱚᱰᱮ ᱦᱚᱸ ᱛᱚᱨᱚᱡ ᱮᱢ ᱦᱩᱭ ᱟᱠᱟᱱᱟ᱾ ᱟᱨ ᱱᱚᱜᱼᱚᱭ ᱟᱹᱲᱩ ᱫᱟᱨᱮ ᱦᱚᱸ ᱢᱟᱨᱟᱝ ᱤᱫᱤᱭᱮᱱᱟ᱾ ᱱᱤᱛᱚᱜ ᱫᱚ ᱯᱷᱟᱸᱠᱟ ᱜᱮ ᱧᱮᱞᱚᱜ ᱠᱟᱱᱟ᱾ ᱱᱚᱜᱼᱚᱭ ᱡᱷᱩᱰᱚᱝᱜᱚ, ᱡᱷᱩᱰᱚᱝᱜᱚ ᱠᱚ ᱢᱮᱱᱟ, ᱜᱷᱟᱸᱜᱽᱨᱟ ᱠᱟᱱᱟ᱾ ᱯᱩᱨᱟᱹ ᱛᱚᱨᱚᱡ ᱞᱮ ᱮᱨ ᱟᱠᱟᱣᱫᱟ᱾ ᱚᱱᱟ ᱫᱚ ᱵᱤᱢᱥ ᱠᱟᱱᱟ ᱯᱟᱞᱮ, ᱤᱧ ᱫᱚ ᱩᱱᱟᱹᱜ ᱵᱟᱹᱧ ᱵᱟᱰᱟᱭᱟ᱾ ᱫᱚ ᱡᱟᱹᱯᱤᱫ ᱟᱠᱟᱫᱼᱟᱭ ᱟᱨ ᱵᱟᱹᱜᱤ ᱟᱠᱟᱫᱤᱧ ᱨᱩᱢ ᱨᱮᱜᱮ᱾ ᱛᱮᱦᱮᱧ ᱫᱚ ᱟᱬᱜᱟᱛ ᱨᱮ ᱡᱟᱹᱯᱤᱫ ᱠᱮᱜᱼᱟᱭ᱾ ᱵᱚᱦᱚᱜ ᱠᱚ ᱟᱹᱨᱩᱵ ᱟᱠᱟᱫ, ᱢᱟᱱᱮ ᱵᱚᱦᱚᱜ ᱠᱚ ᱥᱟᱯᱷᱟ ᱠᱟᱛᱮᱫ ᱩᱢ ᱠᱟᱫᱮᱭᱟᱹᱧ ᱥᱮ, ᱟᱨ ᱨᱮᱭᱟᱲ ᱠᱮᱫᱮᱭᱟ ᱯᱟᱞᱮᱱ, ᱟᱨ ᱟᱨᱟᱢ ᱫᱷᱟᱨᱟ ᱵᱩᱡᱷᱟᱹᱣ ᱠᱮᱫ ᱛᱮ ᱡᱟᱹᱯᱤᱫ ᱟᱠᱟᱫᱼᱟᱭ᱾ ᱟᱨ ᱤᱧ ᱫᱚ ᱱᱚᱛᱮ ᱨᱮ ᱤᱧ ᱫᱟᱠᱟᱧ ᱡᱚᱢ ᱠᱮᱫᱼᱟ ᱠᱷᱟᱱ ᱨᱮᱭᱟᱲᱤᱧ ᱠᱟᱱᱟ, ᱟᱫᱚ ᱥᱤᱛᱩᱝ ᱥᱮᱫ ᱨᱮ ᱛᱤᱸᱜᱩ ᱧᱚᱜ ᱠᱟᱹᱫᱤᱧ᱾ ᱟᱨ ᱵᱮᱨᱮᱫ ᱛᱟᱨᱟ ᱟᱬᱜᱚ ᱥᱟᱱᱟᱭᱟ, ᱧᱩᱨ ᱮᱢᱟᱱᱚᱜᱼᱟᱭ᱾ ᱪᱟᱞᱟᱣ ᱞᱮᱱ ᱜᱤᱧ ᱨᱩᱢ, ᱵᱟᱠᱷᱟᱱ ᱦᱟᱸᱜ ᱜᱚᱞᱴᱷᱟᱣ ᱧᱩᱨᱩᱜ᱾ ᱵᱮᱨᱮᱫ ᱮᱱ ᱜᱮᱭᱟᱭ᱾ ᱪᱮᱞᱮ ᱵᱟ? ᱜᱩᱰ ᱢᱚᱨᱱᱤᱝ᱾ ᱜᱩᱰ ᱢᱚᱨᱱᱤᱝ ᱦᱚᱯᱚᱱ᱾ ᱜᱩᱰ ᱢᱚᱨᱱᱤᱝ᱾ ᱪᱮᱫ ᱞᱮᱠᱟ ᱧᱮᱞᱚᱜ ᱠᱟᱱᱟᱭ? ᱡᱟᱹᱯᱤᱫ ᱞᱮᱜᱼᱟᱭ᱾ ᱵᱮᱨᱮᱫ ᱮᱱᱟᱭ ᱥᱚᱱᱟ ᱫᱚ᱾ ᱟᱨ ᱢᱤᱫ ᱰᱚᱸᱰᱮ ᱜᱮ ᱡᱟᱹᱯᱤᱫ ᱠᱮᱜᱼᱟᱭ ᱯᱩᱥᱤ ᱞᱮᱠᱟ᱾ ᱮ ᱵᱟᱝ, ᱤᱧ ᱫᱚ ᱠᱟᱠᱟᱜ ᱠᱚ ᱧᱟᱢ ᱠᱮᱜᱼᱟᱹᱧ᱾ ᱦᱳᱭ, ᱥᱟᱹᱨᱤ᱾ ᱟᱢ ᱧᱟᱢᱟᱢ ᱪᱮ ᱵᱟᱝ? ᱦᱟᱱᱮ, ᱦᱟᱭ ᱧᱚᱜ ᱟᱠᱚ ᱢᱮᱥᱮ᱾ ᱦᱟᱭ ᱧᱚᱜ ᱢᱮ, ᱦᱟᱭ ᱧᱚᱜ ᱢᱮ᱾ ᱦᱟᱭ᱾ ᱡᱟᱹᱯᱤᱫ ᱞᱮᱜᱼᱟᱹᱧ ᱤᱧ ᱫᱚ᱾ ᱴᱷᱤᱠ ᱜᱮᱭᱟ ᱛᱚᱵᱮ, ᱟᱨ ᱵᱟᱹᱵᱩ ᱠᱟᱹᱡ ᱫᱟᱠᱟᱧ ᱮᱢ ᱧᱚᱜ ᱟᱭᱟ᱾ ᱤᱧ ᱫᱚ ᱡᱚᱢ ᱠᱮᱫ ᱫᱚᱧ ᱟᱨ ᱟᱡ ᱮᱢ ᱧᱚᱜ ᱟᱭᱟᱹᱧ ᱟᱹᱞᱩ ᱵᱷᱟᱡᱟ ᱥᱟᱜ᱾ ᱡᱚᱢ ᱧᱚᱜᱟᱭ ᱟᱡ ᱦᱚᱸ᱾ ᱱᱟᱦᱟᱜ ᱨᱚᱯᱚᱲᱟᱵᱚ᱾ ᱟᱫᱚ ᱟᱹᱞᱤᱧ ᱪᱷᱟᱛᱚ ᱞᱤᱧ ᱦᱮᱡ ᱟᱠᱟᱱᱟ ᱟᱨ ᱜᱟᱹᱰᱤ ᱠᱚᱞᱤᱧ ᱟᱹᱜᱩ ᱛᱚᱨᱟ ᱟᱠᱟᱜᱼᱟ᱾ ᱟᱨ ᱱᱚᱰᱮ ᱰᱟᱭᱵᱚᱨ ᱫᱩᱲᱩᱵ ᱟᱠᱟᱱᱟᱭ᱾ ᱦᱟᱭ ᱧᱚᱜ ᱢᱮ ᱵᱟ, ᱦᱟᱭ ᱠᱚᱨ ᱫᱤᱭᱚ, ᱦᱟᱭ᱾ ᱚᱱᱠᱟ ᱢᱟ᱾ ᱦᱟᱭ᱾ ᱞᱟᱜᱟᱭ ᱢᱮ ᱦᱳᱭ᱾ ᱟᱨ ᱛᱮᱦᱮᱧ ᱠᱷᱤᱨᱤ ᱠᱚ ᱮᱢ ᱠᱟᱫᱮᱭᱟ ᱵᱟᱹᱵᱩ᱾ ᱟᱨ ᱫᱟᱨᱟ, ᱟᱨ ᱵᱟᱭ ᱡᱚᱡᱚᱢ ᱠᱟᱱᱟ᱾ ᱦᱮᱲᱮᱢᱟᱜ ᱵᱟᱭ ᱯᱚᱥᱚᱸᱫᱟᱭᱟ, ᱵᱟᱭ ᱡᱚᱡᱚᱢ ᱠᱟᱱᱟ᱾ ᱦᱤᱡᱩᱜᱼᱟ᱾ ᱦᱟᱭ, ᱦᱟᱭ ᱠᱚᱨᱮ ᱫᱤᱭᱚ, ᱟᱨ ᱴᱤᱠᱮ᱾ ᱯᱟᱹᱜ ᱠᱚ, ᱯᱟᱹᱜ ᱧᱚᱜ ᱟᱠᱚ ᱢᱮ ᱵᱟ, ᱯᱟᱹᱜ᱾ ᱱᱚᱝᱠᱟ ᱮ᱾ ᱢᱟ᱾ ᱟᱪᱪᱷᱟ᱾ ᱞᱟᱡᱟᱜ ᱠᱟᱱᱟᱭ, ᱪᱮᱫ ᱟᱠᱟᱫᱼᱟᱭ᱾ ᱠᱷᱤᱨᱤ ᱮᱢ ᱟᱠᱟᱫ ᱞᱤᱧᱟᱭ ᱡᱟᱦᱟᱸᱭ ᱚᱱᱟ ᱠᱟᱠᱲᱟ ᱯᱤᱴᱷᱟᱹᱭ ᱮᱢᱟᱫ ᱞᱤᱧ ᱛᱟᱦᱮᱱ, ᱩᱱᱤ ᱮᱢ ᱟᱠᱟᱫ ᱞᱤᱧᱟ ᱱᱚᱣᱟ ᱠᱷᱤᱨᱤ ᱫᱚ᱾ ᱱᱚᱰᱮ ᱫᱩᱲᱩᱵ ᱢᱮ, ᱱᱚᱰᱮ ᱫᱩᱲᱩᱵ ᱢᱮ, ᱱᱚᱰᱮ᱾ ᱱᱚᱰᱮ ᱫᱩᱲᱩᱵ ᱢᱮ᱾ ᱠᱷᱤᱨᱤ ᱞᱤᱧ ᱡᱚᱢ ᱧᱚᱜᱮᱜᱼᱟ, ᱡᱚᱢ ᱥᱟᱱᱟ ᱠᱮᱫᱮᱭᱟ, ᱥᱤᱵᱤᱞ ᱠᱮᱫᱮᱭᱟ᱾ ᱯᱟᱠᱩ ᱯᱟᱠᱩ᱾ ᱱᱮ ᱟᱯᱮ ᱠᱟᱹᱡ ᱵᱟᱯᱮ ᱡᱚᱢ ᱫᱟᱲᱮᱭᱟᱜᱼᱟ ᱟᱯᱮ ᱫᱚ ᱱᱚᱰᱮ ᱥᱟᱺᱜᱤᱧ ᱠᱷᱚᱱ ᱫᱚ ᱪᱮ ᱵᱟᱝ? ᱱᱚᱰᱮ ᱠᱷᱚᱱ ᱧᱮᱞᱚᱜ ᱠᱟᱱᱟ ᱠᱚ ᱟᱨ ᱵᱷᱟᱛᱚ ᱜᱷᱚᱱᱴᱟ ᱵᱟᱡᱟᱣ ᱮᱱᱟ, ᱟᱸᱡᱚᱢ ᱞᱮᱜᱼᱟ ᱞᱤᱧ᱾ ᱟᱨ ᱱᱤᱛᱚᱜ ᱫᱚ ᱫᱟᱠᱟ ᱠᱚ ᱡᱚᱡᱚᱢ ᱠᱟᱱᱟ ᱥᱤᱛᱩᱝ ᱨᱮ᱾ ᱟᱫᱚ ᱟᱹᱞᱤᱧ ᱫᱚᱞᱤᱧ ᱧᱮᱞ ᱧᱟᱢ ᱫᱟᱲᱮᱭᱟᱠᱚ ᱠᱟᱱ ᱜᱮᱭᱟ᱾ ᱟᱨ ᱱᱚᱰᱮ ᱠᱷᱚᱱ ᱫᱚ ᱠᱟᱹᱡ ᱥᱟᱺᱜᱤᱧ ᱧᱚᱜᱚᱜ ᱠᱟᱱᱟ ᱥᱮ ᱠᱮᱢᱮᱨᱟ, ᱟᱨ ᱩᱱᱟᱹᱜ ᱠᱣᱟᱞᱤᱴᱤ ᱠᱮᱢᱮᱨᱟ ᱵᱟᱝ ᱠᱟᱱᱟ, ᱧᱮᱞ ᱧᱟᱢᱚᱜᱼᱟ ᱠᱚ ᱪᱮ ᱵᱟᱝ ᱚᱱᱟ ᱜᱮᱛᱚ᱾ ᱫᱮᱠᱷᱟᱣ ᱫᱚᱧ ᱫᱮᱠᱷᱟᱣ ᱟᱯᱮᱭᱟ, ᱧᱮᱞ ᱧᱟᱢ ᱫᱟᱲᱮᱭᱟᱠᱚᱣᱟ ᱯᱮ ᱪᱮ ᱵᱟᱝᱟ᱾ ᱩᱱᱠᱩ ᱡᱟᱦᱟᱸ ᱥᱤᱛᱩᱝ ᱨᱮᱠᱚ ᱧᱮᱞᱚᱜ ᱠᱟᱱᱟ, ᱱᱚᱜᱼᱚᱭ ᱱᱚᱰᱮ ᱠᱚᱭᱚᱜ ᱠᱚᱯᱮ᱾ ᱱᱚᱜᱼᱚᱭ ᱱᱚᱛᱮ ᱨᱮᱠᱚ ᱡᱚᱡᱚᱢ ᱠᱟᱱᱟ, ᱵᱟᱠᱚ ᱧᱮᱞᱚᱜ ᱠᱟᱱᱟ᱾ ᱚᱱᱛᱮ ᱨᱮ ᱫᱟᱠᱟ ᱠᱚ ᱡᱚᱡᱚᱢ ᱠᱟᱱᱟ᱾ ᱟᱨ ᱦᱟᱱᱮ ᱛᱟᱨᱟ ᱫᱟᱜ ᱜᱟᱹᱰᱤ ᱦᱮᱡ ᱞᱮᱱᱟ ᱛᱟᱦᱮᱱ, ᱟᱨ ᱱᱚᱣᱟ ᱠᱚᱣᱟᱴᱚᱨ ᱨᱮᱫᱚ ᱵᱟᱞᱮ ᱫᱚᱦᱚᱭᱮᱫᱼᱟ, ᱦᱟᱱᱟ ᱠᱚᱣᱟᱴᱚᱨ ᱨᱮ ᱫᱚᱦᱚ ᱠᱮᱫᱼᱟ ᱠᱚ᱾ ᱟᱨ ᱛᱮᱦᱮᱧ ᱫᱚ ᱱᱚᱜᱼᱚᱭ ᱱᱚᱝᱠᱟ ᱧᱮᱞᱚᱜ ᱠᱟᱱᱟ ᱡᱮᱞ ᱨᱮᱭᱟᱜ ᱯᱚᱨᱤᱵᱮᱥ᱾ ᱟᱨ ᱵᱟ, ᱪᱮᱫ ᱪᱤᱠᱟᱹᱭᱮᱫᱼᱟᱢ ᱦᱚᱯᱚᱱ? ᱵᱷᱩᱜᱟᱹᱜ ᱵᱷᱩᱜᱟᱹᱜ ᱠᱚᱨᱮ ᱜᱮᱢ ᱦᱚᱴᱚᱨᱟ, ᱦᱮᱸ ᱪᱮ? ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱫᱟᱠᱟ ᱠᱚ ᱡᱚᱢᱮᱜᱼᱟ ᱱᱤᱛᱚᱝ ᱫᱚ᱾ ᱵᱟᱠᱚ ᱧᱮᱞ ᱧᱟᱢᱚᱜ ᱠᱟᱱᱟ, ᱟᱹᱞᱤᱧ ᱫᱚ ᱟᱹᱰᱤ ᱪᱮᱦᱨᱟ ᱞᱤᱧ ᱧᱮᱞ ᱧᱟᱢᱮᱫ ᱠᱚᱣᱟ᱾ ᱟᱯᱮ ᱥᱟᱯᱳᱨᱴ ᱯᱮ ᱤᱢᱟᱹᱧ ᱠᱷᱟᱱ ᱟᱨᱦᱚᱸ ᱵᱮᱥ ᱫᱷᱟᱨᱟ ᱠᱮᱢᱮᱨᱟ ᱟᱨ ᱢᱳᱵᱟᱭᱤᱞ ᱠᱚ ᱠᱤᱨᱤᱧ ᱟᱛᱮᱱ ᱫᱮᱠᱷᱟᱣ ᱫᱟᱲᱮᱭᱟᱯᱮᱭᱟᱹᱧ᱾ ᱩᱱᱟᱹᱜ ᱥᱟᱺᱜᱤᱧ ᱧᱚᱜᱚᱜ ᱠᱟᱱᱟ ᱥᱮ, ᱟᱨ ᱠᱮᱢᱮᱨᱟ ᱨᱮᱭᱟᱜ ᱠᱳᱣᱟᱞᱤᱴᱤ ᱤᱭᱟᱹ ᱧᱚᱜ ᱜᱮᱭᱟ, ᱰᱷᱚᱯ ᱧᱚᱜ ᱜᱮᱭᱟ, ᱚᱱᱟᱛᱮ ᱵᱟᱠᱚ ᱧᱮᱞᱚᱜ ᱠᱟᱱᱟ᱾ ᱵᱟᱠᱷᱟᱱ ᱦᱩᱱᱟᱹᱝ ᱟᱹᱰᱤ ᱪᱮᱦᱨᱟ᱾ ᱥᱤᱛᱩᱝ ᱨᱮᱠᱚ ᱫᱩᱲᱩᱵ ᱟᱠᱟᱱᱟ ᱡᱚᱛᱚ ᱦᱚᱲ ᱞᱟᱭᱤᱱ ᱞᱟᱭᱤᱱ ᱛᱮ, ᱦᱳᱥᱴᱮᱞ ᱜᱤᱫᱽᱨᱟᱹ ᱞᱮᱠᱟ, ᱟᱨ ᱫᱟᱠᱟ ᱠᱚ ᱡᱚᱡᱚᱢ ᱠᱟᱱᱟ᱾ ᱛᱚ ᱟᱹᱰᱤ ᱦᱚᱲ ᱜᱮ, ᱟᱹᱰᱤ ᱦᱚᱲᱟᱜ ᱢᱚᱱᱮ ᱨᱮ ᱠᱚᱥᱪᱮᱱ ᱦᱤᱡᱩᱜᱼᱟ ᱡᱮ ᱪᱮᱫ ᱞᱮᱠᱟ ᱦᱚᱸ ᱡᱮᱞ ᱨᱮᱠᱚ ᱫᱚᱦᱚᱭᱮᱫ ᱠᱚᱣᱟ ᱢᱮᱱᱛᱮ᱾ ᱟᱫᱚ ᱤᱧᱟᱹᱜ ᱢᱚᱱᱮ ᱨᱮᱦᱚᱸ ᱠᱚᱥᱪᱮᱱ ᱦᱤᱡᱩᱜ ᱠᱟᱱ ᱛᱟᱦᱮᱱ ᱜᱮ᱾ ᱟᱨ ᱱᱚᱰᱮ ᱦᱮᱡ ᱠᱟᱛᱮ ᱴᱷᱤᱠᱟᱹ ᱠᱮᱜᱼᱟᱹᱧ ᱪᱮᱫ ᱞᱮᱠᱟ ᱠᱚ ᱛᱟᱦᱮᱱ ᱠᱟᱱᱟ ᱢᱮᱱᱛᱮ᱾ ᱧᱮᱞᱮᱫ ᱠᱚᱜᱮᱭᱟᱹᱧ, ᱫᱤᱱ ᱜᱮᱞᱮ ᱧᱮᱞᱮᱫ ᱠᱚᱣᱟ᱾ ᱮᱠᱪᱩᱭᱮᱞᱤ ᱟᱹᱰᱤ ᱵᱮᱥ ᱠᱚ ᱫᱚᱦᱚ ᱠᱚᱣᱟ ᱡᱮᱞ ᱨᱮᱫᱚ᱾ ᱟᱵᱚ ᱜᱮ ᱥᱮᱫ ᱵᱚ ᱢᱮᱱᱟ ᱠᱚᱥᱴᱚ ᱠᱚᱣᱟ ᱠᱚ, ᱪᱤᱠᱟᱹ ᱠᱚᱣᱟ ᱠᱚ, ᱚᱱᱟ ᱠᱟᱛᱷᱟ ᱫᱚ ᱵᱟᱝᱟ᱾ ᱟᱨ ᱦᱳᱥᱴᱮᱞ ᱨᱮ ᱡᱟᱦᱟᱸ ᱞᱮᱠᱟ ᱜᱤᱫᱽᱨᱟᱹ ᱠᱚ ᱛᱟᱦᱮᱱᱟ ᱟᱨ ᱟᱵᱚ ᱦᱚᱸ ᱡᱟᱦᱟᱸ ᱞᱮᱠᱟ ᱵᱚ ᱛᱟᱦᱮᱸ ᱞᱮᱱᱟ, ᱚᱱᱠᱟ ᱜᱮ ᱱᱚᱰᱮ ᱦᱚᱸ ᱦᱳᱥᱴᱮᱞ ᱞᱮᱠᱟ ᱜᱮ ᱫᱚᱦᱚ ᱟᱠᱟᱫ ᱠᱚᱣᱟ ᱠᱚ᱾ ᱟᱨ ᱴᱟᱭᱤᱢ ᱨᱮ ᱡᱚᱢ ᱧᱩ ᱡᱚᱛᱚᱣᱟᱜ, ᱟᱨ ᱩᱢᱩᱜ ᱞᱟᱹᱜᱤᱫ ᱥᱟᱵᱚᱱ ᱥᱩᱱᱩᱢ ᱡᱚᱛᱚᱣᱟᱜ ᱠᱚ ᱮᱢᱟ ᱠᱚ ᱠᱟᱱᱟ᱾ ᱟᱨ ᱦᱳᱥᱴᱮᱞ ᱨᱮᱦᱚᱸ ᱛᱚ ᱟᱹᱭᱩᱵ ᱥᱚᱢᱚᱭ ᱟᱨ ᱥᱮᱛᱟᱜ ᱥᱚᱢᱚᱭ ᱢᱟ ᱵᱚᱜᱤᱪᱟ ᱠᱚᱨᱮ ᱫᱟᱜ ᱫᱩᱞ ᱠᱚ ᱟᱨ ᱯᱚᱱᱤ ᱯᱚᱨᱤᱵᱟ ᱠᱚᱦᱚᱸ ᱵᱚ ᱪᱟᱥᱮᱫ ᱜᱮ ᱛᱟᱦᱮᱱ᱾ ᱚᱱᱠᱟᱜᱮ ᱱᱚᱰᱮ ᱦᱚᱸ ᱯᱚᱱᱤ ᱯᱚᱨᱤᱵᱟ ᱦᱚᱸᱠᱚ ᱪᱟᱥ ᱟᱠᱟᱫᱼᱟ᱾ ᱟᱨ ᱡᱚᱛᱚᱣᱟᱜ ᱜᱮ ᱠᱟᱹᱢᱤ ᱦᱚᱪᱚ ᱠᱚᱣᱟ ᱠᱚ᱾ ᱟᱨ ᱚᱲᱟᱜ ᱞᱮᱠᱟᱜᱮ, ᱦᱳᱥᱴᱮᱞ ᱞᱮᱠᱟᱜᱮ᱾ ᱠᱷᱟᱹᱞᱤ ᱦᱳᱥᱴᱮᱞ ᱨᱮᱫᱚ ᱪᱮᱫ ᱪᱮ ᱫᱩᱨᱜᱟ ᱯᱩᱡᱟ ᱪᱷᱩᱴᱤ ᱟᱨ ᱜᱨᱤᱥᱢᱚ ᱪᱷᱩᱴᱤ ᱟᱨ ᱥᱟᱠᱨᱟᱛ ᱯᱚᱨᱚᱵᱽ ᱪᱷᱩᱴᱤ ᱠᱚᱨᱮ ᱚᱲᱟᱜ ᱠᱚ ᱟᱲᱟᱜ ᱵᱚᱱᱟ, ᱠᱤᱱᱛᱩ ᱱᱚᱰᱮ ᱫᱚ ᱚᱱᱠᱟ ᱫᱚ ᱵᱟᱝᱟ᱾ ᱟᱹᱣᱨᱤ ᱵᱮᱞᱚᱜ ᱵᱷᱳᱨ ᱫᱚ ᱵᱟᱠᱚ ᱟᱲᱟᱜ ᱠᱚᱣᱟ, ᱚᱲᱟᱜ ᱵᱟᱠᱚ ᱥᱮᱱ ᱦᱚᱪᱚ ᱟᱠᱚᱣᱟ᱾ ᱟᱨ ᱦᱳᱥᱴᱮᱞ ᱨᱮ ᱡᱟᱦᱟᱸ ᱞᱮᱠᱟ ᱜᱟᱨᱰᱤᱭᱟᱱ ᱠᱚ ᱦᱮᱡ ᱟᱛᱮᱱ ᱠᱚ ᱫᱮᱠᱷᱟᱜ ᱟᱵᱚᱱ, ᱚᱱᱠᱟᱜᱮ ᱱᱩᱠᱩ ᱦᱚᱸ ᱜᱟᱨᱰᱤᱭᱟᱱ ᱠᱚ ᱦᱤᱡᱩᱜᱼᱟ᱾ ᱟᱨ ᱢᱤᱫᱴᱟᱝ ᱥᱮᱯᱟᱨᱮᱴ ᱨᱩᱢ ᱢᱮᱱᱟᱜᱼᱟ᱾ ᱟᱨ ᱦᱟᱹᱱᱤ ᱦᱟᱱᱟ ᱯᱟᱥᱴᱟ ᱨᱮ ᱛᱟᱦᱮᱱᱟᱭ, ᱜᱟᱨᱰᱤᱭᱟᱱ ᱱᱚᱣᱟ ᱯᱟᱥᱴᱟ ᱨᱮ, ᱟᱨ ᱢᱟᱹᱡᱷᱤ ᱨᱮ ᱢᱤᱫᱴᱟᱝ ᱤᱭᱟᱹ ᱦᱩᱰᱤᱧ ᱫᱷᱟᱨᱟ ᱯᱷᱟᱸᱠᱟ ᱛᱟᱦᱮᱱᱟ, ᱜᱳᱞ ᱜᱮ᱾ ᱟᱨ ᱚᱸᱰᱮ ᱠᱷᱚᱱ ᱠᱚ ᱨᱚᱯᱚᱲᱟ, ᱟᱨ ᱡᱟᱦᱟᱱᱟᱜ ᱠᱚ ᱟᱹᱜᱩ ᱟᱠᱚᱣᱟ ᱠᱚ, ᱚᱸᱰᱮ ᱠᱷᱚᱱ ᱜᱮ ᱮᱯᱮᱢᱟᱠᱚ᱾ ᱚᱱᱮ ᱚᱱᱠᱟ᱾ ᱟᱨ ᱟᱹᱰᱤ ᱵᱮᱥ ᱠᱚ ᱫᱚᱦᱚ ᱟᱠᱟᱫ ᱠᱚᱣᱟ᱾ ᱡᱚᱢ ᱧᱩ ᱦᱚᱸ ᱥᱚᱯᱛᱟᱦᱚ ᱨᱮ ᱡᱤᱞ, ᱦᱟᱹᱠᱩ, ᱚᱸᱰᱟ ᱮᱢᱟ ᱠᱚ ᱠᱟᱱᱟ ᱠᱚ᱾ ᱟᱨ ᱡᱟᱦᱟᱱᱟᱜ ᱱᱚᱝᱠᱟ ᱯᱩᱡᱟ ᱫᱚ ᱵᱟᱝᱟ, ᱡᱟᱦᱟᱱᱟᱜ ᱱᱚᱝᱠᱟ ᱱᱩᱣᱟᱠᱷᱟᱭ, ᱵᱚᱲᱚ ᱫᱤᱱᱚ ᱟᱨ ᱪᱷᱟᱰᱚ ᱠᱷᱟᱭ ᱠᱚᱨᱮ, ᱚᱱᱟ ᱠᱚᱨᱮ ᱦᱚᱸ ᱵᱷᱚᱡᱤ ᱠᱚ ᱮᱢᱟ ᱠᱚᱣᱟ ᱵᱷᱤᱛᱤᱨ ᱨᱮ᱾ ᱟᱨ ᱠᱩᱲᱤ ᱢᱤᱫ ᱥᱟᱭᱤᱰ ᱨᱮᱠᱚ ᱫᱚᱦᱚ ᱟᱠᱟᱫ ᱠᱚᱣᱟ ᱟᱨ ᱠᱚᱲᱟ ᱠᱚ ᱢᱤᱫ ᱥᱟᱭᱤᱰ ᱨᱮ᱾ ᱟᱨ ᱠᱩᱲᱤᱭᱟᱜ ᱣᱟᱨᱰ ᱫᱚ ᱱᱚᱰᱮ ᱠᱷᱚᱱ ᱩᱱᱟᱹᱜ ᱵᱮᱥᱛᱮ ᱵᱟᱭ ᱧᱮᱞᱚᱜᱼᱟ, ᱫᱟᱨᱮ ᱛᱮ ᱮᱥᱮᱫ ᱟᱠᱟᱱᱟ, ᱥᱚᱠᱛᱚ ᱫᱟᱨᱮ ᱢᱮᱱᱟᱜᱼᱟ ᱥᱮ, ᱨᱚᱦᱚᱭ ᱟᱠᱟᱫᱼᱟ ᱠᱚ, ᱩᱞ ᱫᱟᱨᱮ ᱠᱚ ᱢᱟᱨᱟᱝ ᱢᱟᱨᱟᱝ ᱟᱠᱟᱱᱟ᱾ ᱟᱨ ᱠᱩᱲᱤ ᱣᱟᱨᱰ ᱫᱚ ᱦᱟᱱᱛᱮ ᱨᱮ ᱢᱮᱱᱟᱜᱼᱟ, ᱚᱱᱟ ᱡᱟᱦᱟᱸ ᱚᱱᱟ ᱟᱨᱟᱜ ᱜᱮ ᱵᱤᱞᱰᱤᱝ ᱧᱮᱞᱚᱜ ᱠᱟᱱᱟ, ᱚᱱᱟ ᱞᱟᱛᱟᱨ ᱫᱷᱟᱨᱮ ᱨᱮ ᱢᱮᱱᱟᱜᱼᱟ ᱠᱩᱲᱤ ᱣᱟᱨᱰ ᱫᱚ, ᱠᱩᱲᱤ ᱣᱟᱨᱰ ᱫᱚ᱾ ᱟᱨ ᱠᱚᱲᱟ ᱣᱟᱨᱰ ᱫᱚ ᱱᱚᱜᱼᱚᱭ ᱛᱚᱨᱟ, ᱡᱟᱦᱟᱸ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟ ᱪᱟᱹᱨᱤ ᱫᱷᱟᱨ ᱛᱮ ᱢᱮᱱᱟᱜᱼᱟ ᱟᱨ ᱛᱟᱞᱟᱨᱮ ᱯᱷᱟᱸᱠᱟ ᱜᱮᱭᱟ᱾ ᱱᱚᱣᱟ ᱫᱚ ᱠᱚᱲᱟ ᱣᱟᱨᱰ ᱠᱟᱱᱟ, ᱱᱚᱰᱮ ᱫᱚ ᱠᱚᱲᱟ ᱠᱚ ᱛᱟᱦᱮᱱᱟ᱾ ᱟᱨ ᱠᱩᱲᱤ ᱣᱟᱨᱰ ᱫᱚ ᱦᱟᱱᱛᱮ ᱨᱮ ᱵᱟᱭ ᱧᱮᱞᱚᱜ ᱠᱟᱱᱟ ᱚᱱᱟ ᱫᱚ᱾ ᱟᱨ ᱦᱟᱱᱟ ᱡᱟᱦᱟᱸ ᱧᱮᱞᱚᱜ ᱠᱟᱱᱟ ᱟᱨᱟᱜ ᱜᱮ, ᱚᱱᱟ ᱫᱚ ᱚᱯᱷᱤᱥ ᱠᱟᱱᱟ᱾ ᱚᱱᱮ ᱚᱱᱠᱟ᱾ ᱟᱨ ᱟᱫᱷᱟ ᱠᱚᱫᱚ ᱯᱩᱨᱟᱹ ᱛᱟᱦᱮᱸ ᱛᱟᱦᱮᱸ ᱛᱮ ᱢᱟᱨᱮ ᱪᱟᱵᱟ ᱟᱠᱟᱱᱟ ᱠᱚ᱾ ᱟᱨ ᱟᱹᱰᱤ ᱫᱤᱱ ᱠᱚ ᱛᱟᱦᱮᱸ ᱟᱠᱟᱱᱟ ᱯᱟᱞᱮᱱ, ᱟᱫᱷᱟ ᱫᱚ ᱦᱟᱲᱟᱢ ᱦᱟᱲᱟᱢ ᱠᱚᱦᱚᱸ ᱢᱮᱱᱟᱜ ᱠᱚᱣᱟ᱾ ᱟᱨ ᱟᱫᱷᱟ ᱫᱚ ᱜᱤᱫᱽᱨᱟᱹ, ᱩᱱᱟᱹᱜ ᱜᱤᱫᱽᱨᱟᱹ ᱠᱚᱫᱚ ᱵᱟᱝᱟ, ᱢᱟᱱᱮ ᱵᱷᱩᱞ ᱠᱟᱜ ᱠᱷᱟᱱ ᱢᱟᱢ ᱡᱟᱦᱟᱸ ᱛᱤᱱᱟᱹᱜ ᱤᱭᱟᱹ ᱨᱮᱦᱚᱸ ᱠᱚ ᱫᱚᱦᱚ ᱢᱮᱜᱮᱭᱟ᱾ ᱟᱨ ᱦᱟᱲᱟᱢ ᱦᱟᱲᱟᱢ ᱠᱚ ᱢᱮᱱᱟᱜ ᱠᱚᱣᱟ, ᱟᱫᱷᱟ ᱠᱚ ᱫᱟᱭᱟ ᱜᱮ ᱧᱮᱞᱚᱜᱼᱟ ᱠᱚ ᱧᱮᱞ ᱫᱚ, ᱟᱫᱚ ᱪᱤᱠᱟᱹᱭᱟᱢ, ᱪᱮᱫ ᱠᱚᱪᱚ ᱠᱚ ᱵᱷᱩᱞ ᱟᱠᱟᱜᱼᱟ, ᱚᱱᱟ ᱠᱷᱟᱹᱛᱤᱨ ᱜᱮ᱾ ᱟᱨ ᱵᱷᱩᱞ ᱠᱟᱜ ᱵᱟᱝ ᱵᱷᱩᱞ ᱠᱟᱜ, ᱡᱩᱫᱤ ᱪᱮᱫ ᱞᱮᱠᱟᱛᱮ ᱟᱫᱷᱟ ᱫᱚ, ᱡᱚᱛᱚ ᱦᱚᱲ ᱫᱚ ᱵᱷᱩᱞ ᱟᱛᱮᱱ ᱫᱚ ᱵᱟᱠᱚ ᱵᱚᱞᱚ ᱟᱠᱟᱱᱟ, ᱟᱨ ᱟᱫᱷᱟ ᱫᱚ ᱚᱱᱠᱟ ᱯᱷᱟᱥᱟᱣ ᱟᱛᱮᱱ ᱦᱚᱸᱠᱚ ᱵᱚᱞᱚ ᱟᱠᱟᱱᱟ᱾ ᱢᱟᱱᱮ ᱠᱷᱟᱹᱞᱤ ᱱᱟᱜ ᱛᱮᱠᱚ ᱤᱭᱟᱹ, ᱢᱟᱱᱮ ᱯᱷᱟᱥᱟᱣ ᱦᱚᱪᱚ ᱟᱠᱟᱱᱟ ᱚᱱᱠᱟ ᱴᱟᱭᱤᱯ, ᱟᱨ ᱟᱫᱷᱟ ᱫᱚ ᱵᱷᱩᱞ ᱟᱛᱮᱱ ᱦᱚᱸᱠᱚ ᱵᱚᱞᱚ ᱟᱠᱟᱱᱟ᱾ ᱟᱨ ᱮᱠᱪᱩᱭᱮᱞᱤ ᱡᱚᱛᱚ ᱫᱚ ᱵᱷᱩᱞ ᱟᱛᱮᱱ ᱫᱚ ᱵᱟᱠᱚ ᱵᱚᱞᱚ ᱟᱠᱟᱱᱟ᱾ ᱟᱨ ᱱᱚᱣᱟ ᱠᱟᱛᱷᱟ ᱟᱵᱚ ᱨᱟᱥᱴᱨᱚᱯᱚᱛᱤ ᱫᱨᱚᱯᱚᱫᱤ ᱢᱮᱰᱟᱢ ᱦᱚᱸ ᱢᱮᱱ ᱞᱮᱫᱼᱟᱭ ᱡᱮ ᱡᱚᱛᱚ, ᱢᱟᱱᱮ ᱟᱫᱷᱟ ᱫᱚ ᱩᱱᱟᱹᱜ ᱵᱷᱩᱞ ᱟᱛᱮᱱ ᱨᱮᱦᱚᱸ ᱱᱤᱛᱚᱝ ᱫᱷᱟᱹᱨᱤᱡ ᱵᱟᱨᱦᱮ ᱨᱮᱜᱮ ᱯᱩᱨᱟᱹ ᱠᱚ ᱫᱟᱬᱟ ᱵᱟᱲᱟᱭ ᱠᱟᱱᱟ᱾ ᱚᱱᱠᱟ ᱜᱮ ᱡᱚᱛᱚ ᱫᱚ ᱵᱟᱠᱚ ᱵᱷᱩᱞ ᱠᱟᱜᱼᱟ, ᱪᱮᱫ ᱤᱭᱟᱹ ᱨᱮᱪᱚ ᱚᱱᱠᱟ ᱯᱷᱟᱥᱟᱣ ᱟᱛᱮᱱ ᱟᱫᱷᱟ ᱫᱚᱠᱚ ᱵᱚᱞᱚ ᱠᱚᱜᱼᱟ᱾ ᱟᱨ ᱪᱤᱠᱟᱹᱭᱟᱢ, ᱢᱤᱫ ᱫᱷᱟᱣ ᱵᱚᱞᱚ ᱠᱚᱜ ᱠᱷᱟᱱ ᱢᱟ ᱟᱹᱣᱨᱤ ᱵᱮᱞᱚᱜ ᱵᱷᱳᱨ ᱢᱟ ᱵᱟᱢ ᱚᱰᱚᱠ ᱫᱟᱲᱮᱭᱟᱜᱼᱟ ᱥᱮ᱾ ᱚᱱᱠᱟ ᱢᱮᱱᱟᱜ ᱠᱚᱣᱟ᱾ ᱟᱨ ᱠᱤᱱᱛᱩ ᱵᱮᱥ ᱨᱮᱜᱮ ᱠᱚ ᱫᱚᱦᱚ ᱟᱠᱟᱫ ᱠᱚᱣᱟ᱾ ᱡᱚᱛᱚᱣᱟᱜ ᱢᱚᱥᱟᱨᱤ ᱯᱷᱚᱥᱟᱨᱤ, ᱠᱚᱢᱵᱚᱞ ᱯᱷᱚᱢᱵᱚᱞ ᱡᱚᱛᱚᱣᱟᱜ ᱠᱚ ᱮᱢᱟ ᱠᱚ ᱠᱟᱱᱟ᱾ ᱟᱹᱰᱤ ᱵᱮᱥ ᱠᱚ ᱫᱚᱦᱚ ᱟᱠᱟᱫ ᱠᱚᱣᱟ᱾ ᱟᱨ ᱡᱚᱢ ᱧᱩ ᱠᱚᱦᱚᱸ ᱯᱩᱨᱟᱹ ᱦᱳᱥᱴᱮᱞ ᱞᱮᱠᱟᱜᱮ᱾ ᱚᱱᱮ ᱚᱱᱠᱟ ᱞᱟᱹᱭᱟᱫ ᱯᱮᱭᱟᱹᱧ᱾ ᱟᱨ ᱪᱮᱫ ᱠᱚ ᱰᱟᱣᱩᱴ ᱢᱮᱱᱟᱜᱼᱟ ᱱᱚᱣᱟ ᱡᱮᱞ ᱠᱚᱭᱫᱤ ᱵᱤᱥᱚᱭ ᱛᱮ, ᱟᱨ ᱠᱩᱞᱤ ᱫᱟᱲᱮᱭᱟᱹᱧᱟ ᱯᱮ᱾ ᱟᱨ ᱞᱟᱹᱭ ᱟᱯᱮᱭᱟᱹᱧ ᱱᱟᱦᱟᱜ, ᱡᱟᱦᱟᱸ ᱛᱤᱱᱟᱹᱜ ᱤᱧ ᱵᱟᱲᱟᱭᱟ ᱤᱱᱟᱹᱜ ᱤᱧ ᱞᱟᱹᱭ ᱟᱯᱮᱭᱟ, ᱟᱨ ᱵᱟᱝ ᱵᱟᱲᱟᱭᱟᱜ ᱢᱟ ᱵᱟᱹᱧ ᱞᱟᱹᱭ ᱫᱟᱲᱮᱭᱟᱜᱼᱟ ᱥᱮ᱾ ᱴᱷᱤᱠ ᱜᱮᱭᱟ ᱛᱚᱵᱮ, ᱟᱨ ᱱᱤᱛᱚᱜ ᱫᱚ ᱠᱟᱹᱡ ᱵᱟᱹᱵᱩ ᱠᱟᱹᱡ ᱜᱟᱹᱰᱤᱧ ᱞᱟᱜᱟ ᱧᱚᱜ ᱦᱚᱪᱚᱭᱟ᱾ ᱚᱱᱟ ᱜᱟᱹᱰᱤ ᱟᱹᱜᱩ ᱛᱚᱨᱟ ᱟᱠᱟᱫ ᱞᱤᱧ ᱪᱷᱟᱛᱟ ᱛᱮ, ᱚᱱᱟ ᱞᱟᱜᱟ ᱧᱚᱜᱟᱹᱧ, ᱴᱷᱮᱞᱟᱣ ᱧᱚᱜᱮᱭᱟᱹᱧ, ᱛᱟᱭᱚᱢ ᱱᱟᱦᱟᱜ ᱨᱩᱢ ᱛᱮ ᱱᱟᱦᱟᱜ ᱞᱤᱧ ᱨᱩᱣᱟᱹᱲᱟ᱾ ᱴᱷᱤᱠ ᱜᱮᱭᱟ ᱛᱚᱵᱮ, ᱦᱟᱯᱮ ᱜᱟᱹᱰᱤ ᱞᱤᱧ ᱞᱟᱜᱟ ᱧᱚᱜ ᱞᱮᱜᱮ᱾ ᱛᱟᱞᱟᱝ ᱥᱟᱵᱥᱠᱨᱟᱭᱵᱟᱨ ᱠᱚ᱾ ᱡᱚᱦᱟᱨ ᱜᱮ᱾ ᱤᱧ ᱫᱚᱧ ᱱᱮᱵᱚᱨᱚᱜ ᱠᱟᱱᱟ᱾ ᱦᱳᱭ, ᱛᱷᱚᱠᱲᱮ ᱠᱟᱱᱟ ᱢᱚᱪᱟ᱾ ᱤᱱᱟᱹᱜ ᱜᱮᱞᱤᱧ ᱞᱟᱜᱟᱭᱟ, ᱟᱨ ᱱᱤᱛᱚᱜ ᱫᱚ ᱨᱩᱣᱟᱹᱲᱟᱞᱤᱧ᱾ ᱥᱤᱛᱩᱝ ᱟᱹᱰᱤ ᱡᱳᱨ ᱵᱩᱡᱷᱟᱹᱣᱮᱱᱟ᱾ ᱟᱨ ᱚᱠᱟ ᱠᱚ ᱡᱮᱞ ᱵᱤᱥᱚᱭ ᱛᱮ ᱟᱨᱦᱚᱸ ᱪᱮᱫ ᱠᱚ ᱵᱟᱰᱟᱭ ᱥᱟᱱᱟᱭᱮᱫ ᱯᱮᱭᱟ, ᱠᱚᱢᱮᱱᱴ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ ᱟᱨ ᱴᱟᱴᱟ, ᱵᱟᱭ ᱵᱟᱭ᱾